ᱨᱟᱸᱪᱤ ᱨᱮᱭᱟᱜ ᱱᱚᱣᱟ ᱥᱤᱵᱤᱟᱭ ᱠᱳᱨᱴ ᱨᱮ ᱛᱮᱦᱮᱧ ᱡᱟᱹᱥᱛᱤ ᱦᱚᱲ ᱠᱚ ᱡᱟᱨᱣᱟ ᱟᱠᱟᱱᱟ ᱟᱨ ᱚᱱᱟ ᱡᱟᱹᱥᱛᱤ ᱦᱚᱲ ᱨᱮ ᱡᱚᱛᱚ ᱠᱷᱚᱱ ᱡᱟᱹᱥᱛᱤ ᱟᱨᱡᱮᱰᱤ ᱭᱟᱱᱤ ᱨᱟᱥᱴᱨᱤᱭᱚ ᱡᱚᱱᱚᱛᱟ ᱫᱚᱞ ᱨᱮᱱ ᱠᱟᱨᱭᱚᱠᱚᱨᱛᱟ ᱢᱮᱱᱟᱜ ᱠᱚᱣᱟ᱾ ᱪᱮᱫᱟᱜ ᱡᱮ ᱚᱱᱟ ᱯᱟᱨᱴᱤ ᱨᱮᱱ ᱢᱩᱠᱷᱤᱭᱟ, ᱚᱱᱟ ᱯᱟᱨᱴᱤ ᱨᱮᱱ ᱯᱨᱚᱢᱩᱠᱷ ᱞᱟᱞᱩ ᱯᱨᱚᱥᱟᱫᱽ ᱭᱟᱫᱚᱣᱟᱜ ᱛᱮᱦᱮᱧ ᱱᱚᱰᱮ ᱯᱮᱥᱤ ᱦᱩᱭᱮᱱᱟ᱾ ᱪᱟᱨᱟ ᱜᱷᱚᱴᱟᱞᱟ ᱢᱟᱢᱞᱟ ᱨᱮᱭᱟᱜ ᱡᱚᱛᱚ ᱠᱷᱚᱱ ᱢᱟᱲᱟᱝ ᱟᱨ ᱡᱚᱛᱚ ᱠᱷᱚᱱ ᱢᱩᱪᱟᱹᱫ ᱰᱚᱨᱚᱱᱰᱟ ᱠᱳᱥᱟᱜᱟᱨ ᱨᱮᱭᱟᱜ ᱢᱟᱢᱞᱟ ᱨᱮ ᱛᱮᱦᱮᱧ ᱢᱩᱪᱟᱹᱫ ᱥᱩᱱᱣᱟᱭ ᱛᱟᱦᱮᱸ ᱠᱟᱱᱟ᱾ ᱱᱚᱣᱟ ᱢᱩᱪᱟᱹᱫ ᱥᱩᱱᱣᱟᱭ ᱨᱮ ᱞᱟᱞᱩ ᱯᱨᱚᱥᱟᱫᱽ ᱭᱟᱫᱚᱵ ᱜᱤᱞᱴᱤ ᱠᱚ, ᱭᱟᱱᱤ ᱟᱨᱳᱯᱤ ᱠᱷᱚᱱ ᱱᱤᱛ ᱫᱚ ᱫᱳᱥᱤ ᱠᱟᱨᱟᱨ ᱤᱫᱤᱭᱟ ᱠᱚ᱾ ᱦᱟᱞᱟᱝᱠᱤ ᱥᱟᱡᱟ ᱨᱮᱭᱟᱜ ᱵᱤᱱᱫᱩ ᱨᱮ 18 ᱯᱷᱟᱨᱣᱟᱨᱤ ᱦᱤᱞᱳᱜ ᱥᱩᱱᱣᱟᱭ ᱦᱩᱭᱩᱜᱼᱟ, ᱢᱮᱱᱠᱷᱟᱱ ᱥᱟᱡᱟᱭᱮ ᱧᱟᱢᱟ, ᱪᱮᱫᱟᱜ ᱡᱮ ᱩᱱᱤ ᱫᱚ ᱫᱳᱥᱤ ᱠᱟᱨᱟᱨ ᱠᱚ ᱮᱢ ᱠᱟᱣᱫᱮᱭᱟ᱾ ᱚᱱᱟ ᱠᱷᱚᱱ ᱢᱟᱲᱟᱝ ᱦᱚᱸ ᱯᱩᱱᱭᱟ ᱢᱟᱢᱞᱟ ᱨᱮ ᱥᱟᱡᱟᱭᱮ ᱧᱟᱢ ᱪᱩᱠᱟᱹᱣ ᱠᱟᱫᱟ, ᱱᱤᱛ ᱵᱮᱞ ᱨᱮ ᱵᱟᱦᱨᱮ ᱢᱮᱱᱟᱭᱟ᱾ ᱢᱮᱱᱠᱷᱟᱱ ᱱᱤᱛ ᱱᱚᱣᱟ ᱢᱩᱪᱟᱹᱫ ᱢᱟᱢᱞᱟ ᱨᱮ ᱰᱚᱨᱚᱱᱰᱟ ᱠᱳᱥᱟᱜᱟᱨ ᱨᱮᱭᱟᱜ ᱡᱚ 1996 ᱨᱮᱭᱟᱜ ᱢᱟᱢᱞᱟ ᱠᱟᱱᱟ, 25 ᱥᱟᱞ ᱵᱟᱫ ᱱᱚᱣᱟ ᱢᱟᱢᱞᱟ ᱨᱮ ᱡᱟᱡᱽᱢᱮᱱᱴ ᱦᱮᱡ ᱠᱟᱱᱟ᱾ ᱱᱚᱣᱟ ᱡᱟᱡᱽᱢᱮᱱᱴ ᱵᱟᱫ ᱱᱚᱰᱮ ᱥᱮᱴᱮᱨ ᱟᱠᱟᱱ ᱥᱟᱱᱟᱢ ᱨᱟᱥᱴᱨᱤᱭᱚ ᱡᱚᱱᱚᱛᱟ ᱫᱚᱞ ᱨᱮᱱ ᱱᱮᱛᱟ ᱠᱚ ᱵᱚᱱ ᱵᱟᱰᱟᱭᱟ ᱡᱮ ᱱᱚᱣᱟ ᱯᱷᱮᱥᱞᱟ ᱵᱟᱫ ᱩᱱᱠᱩᱣᱟᱜ ᱪᱮᱫ ᱢᱮᱱ ᱡᱚᱝ ᱠᱟᱱᱟ᱾ ᱯᱩᱨᱵ ᱵᱤᱫᱷᱟᱭᱚᱠ ᱥᱚᱧᱡᱚᱭ ᱯᱟᱥᱣᱟᱱ ᱤᱧ ᱥᱚᱸᱜᱮ ᱢᱮᱱᱟᱭᱟ᱾ ᱥᱩᱨᱮᱥ ᱯᱟᱥᱣᱟᱱ, ᱱᱩᱭᱟᱜ ᱢᱮᱱ ᱡᱚᱝ ᱠᱟᱱᱟ, आरोपी से अब दोषी करार हो गए। पहले के चार मामलों में भी वो दोषी करार दिए गए हैं, सज़ा उनको सुनाई जा चुकी है। इस बार इस अंतिम मामले में जो जजमेंट आया है, इस पर आपकी क्या प्रतिक्रिया? देखिए, दोषी करार दिया गया है। अभी भी हम लोगों को कोर्ट के ऊपर भरोसा है, न्यायालय के ऊपर भरोसा है कि सज़ा काट चुके हैं। अब उसमें निश्चित तौर पर जो है न्याय मिलेगा। जितना सज़ा काट चुके हैं उससे कम जो है सज़ा मिलेगा, तो निश्चित तौर पर जो है उनको राहत मिल सकता है। यही हम लोग भरोसा और विश्वास के साथ उम्मीद जताए हुए हैं और हम लोगों का विश्वास है कि कोर्ट जो है, न्यायालय जो है, निश्चित तौर पर न्याय देंगे। धन्यवाद। न्यायालय ᱠᱷᱚᱱ, ᱠᱳᱨᱴ ᱠᱷᱚᱱ ᱡᱟᱹᱥᱛᱤ ᱩᱢᱮᱨ ᱵᱩᱡᱩᱨᱜ ᱮᱱ ᱨᱮᱭᱟᱜ ᱟᱨ ᱛᱟᱵᱤᱭᱚᱛ ᱠᱷᱟᱨᱟᱯ ᱨᱮᱭᱟᱜ ᱜᱨᱟᱣᱩᱱᱰ ᱨᱮᱦᱚᱸ ᱩᱱᱤ ᱫᱚ ᱞᱟᱦᱟ ᱠᱷᱚᱱ ᱵᱮᱞ ᱨᱮ ᱢᱮᱱᱟᱭᱟ᱾ ᱢᱮᱱᱠᱷᱟᱱ ᱱᱚᱣᱟ ᱢᱟᱢᱞᱟ ᱨᱮ ᱧᱮᱞ ᱦᱩᱭᱩᱜᱼᱟ ᱡᱮ ᱛᱤᱱᱟᱹᱜ ᱥᱟᱡᱟᱭ, ᱛᱤᱱᱟᱹᱜ ᱡᱟᱹᱥᱛᱤ ᱫᱤᱱ ᱨᱮᱭᱟᱜ ᱥᱟᱡᱟᱭ ᱧᱟᱢᱟ, ᱚᱱᱟ ᱟᱫᱷᱟᱨ ᱨᱮᱜᱮ ᱱᱩᱭ ᱡᱮᱞ ᱨᱮ ᱛᱟᱦᱮᱱᱟ ᱥᱮ ᱵᱟᱦᱨᱮ ᱩᱰᱩᱠᱚᱜᱼᱟ, ᱱᱚᱣᱟ ᱵᱟᱰᱟᱭᱚᱜᱼᱟ᱾ देखिए, आज जो सज़ा सुनाया गया है, 24 लोगों को 3-3 साल का सज़ा सुनाया गया है, 25 लोगों की रिहाई हुई है, ऐसा अभी तक हम लोगों के पास इन्फॉर्मेशन है। और बाकी जो 99 में बचे हुए हैं, उनके सज़ा की सुनवाई 21 तारीख को होगा और 21 तारीख को उन्हें न्यायालय में लाया जाएगा या तो फिर वीडियो कॉन्फ्रेंसिंग से होगा, इसको न्यायालय भी तय करेगा 1 बजे। जो वो लोग 3 साल के करीब में से उनको सजा मिली है, क्या उन्हें यही उसी कोर्ट से बेल? बिल्कुल, उनको यहीं से बेल दिया गया है और उनको बेल बॉन्ड की राशि 25-25 हज़ार रुपए की बेल जमानती पर उनको रिहा किया गया है। अगर 3 साल से ज़्यादा का कन्विक्शन होता है लालू प्रसाद यादव को, तो क्या होगा? देखिए, अब तो लालू जी को 3 साल से ज़्यादा सज़ा इसलिए होगी कि न्यायालय ने उन्हें दोषी पाया, और न्यायालय अगर 3 साल का सज़ा देता तो आज ही दे देता। इसका मतलब होता है सीधा सीधा न्यायिक मतलब कि 3 साल से ऊपर की ही सज़ा होगी, ऐसा लग रहा है। तो उन्हें अपर कोर्ट से बेल लेना होगा। हाँ, माननीय लालू जी को अभी फिलहाल होटवार भेजा जाएगा, जैसी सूचना है, और उसके बाद 21 तारीख को पेश करके न्यायालय अपना फैसला देगा कितना साल का सज़ा होगा। ᱵᱤᱦᱟᱨ ᱨᱮᱱ ᱵᱤᱫᱷᱟᱭᱚᱠ ᱥᱚᱠᱛᱤ ᱥᱤᱝ ᱦᱚᱸ ᱱᱚᱰᱮ ᱥᱮᱴᱮᱨ ᱠᱟᱱᱟ᱾ शक्ति जी, क्या उम्मीद थी आपको आज के इस फैसले? देखिए, उम्मीद और विश्वास दो एक ऐसे सवाल हैं, इन सवालों के व्यापक उत्तर होते हैं, लेकिन बहुत सारे चीज़ जो एक्सपेक्टेड होता है, जो पहले ही से परसेप्शन सेट होता है, उस पर हमारी कोई टिप्पणी नहीं होती है। न्यायिक निर्णय अन्वेषण के आलोक में होता है। अन्वेषणकर्ता कौन है? सीबीआई। सीबीआई किसके अधीन है? गवर्नमेंट ऑफ इंडिया के अधीन है। तो सवाल है कि जो अन्वेषण रिपोर्ट प्रस्तुत किए जाएंगे इस कोर्ट के अंदर में, निर्णय वही होते हैं। अब हमारा आर्गूमेंट भी है हमारे पक्ष के लोगों ने, लेकिन जब जो न्यायिक निर्णय आए हैं उसका सम्मान करना मेरा कर्तव्य है, हम सम्मान करते हैं। हम उन लोगों में से नहीं हैं, हमारा वर्ग चरित्र उन जैसा नहीं है कि न्यायिक निर्णय के आने के बाद हम न्यायाधीशों पे सवाल खड़ा करें। पटना उच्च न्यायालय से जब न्यायाधीशों ने शंकरपुर बाथे नरसंहार में कई लोगों को दोषी करार दिया, तो उस पर सवाल खड़े करने वाले सुशील कुमार मोदी जी ने पटना उच्च न्यायालय के न्यायाधीश पर सवाल खड़े किए। हम उन लोगों में से नहीं हैं, इसलिए वर्ग चरित्र को हम भी समझते हैं, वो भी समझते हैं और देश भी समझता है। ᱛᱚᱵᱮ ᱟᱸᱡᱚᱢ ᱠᱮᱫᱟ, ᱱᱩᱭᱟᱜ ᱥᱟᱣᱟᱞ ᱛᱟᱦᱮᱸ ᱠᱟᱱᱟ ᱥᱤᱫᱷᱮ ᱥᱤᱫᱷᱮ ᱥᱮᱱᱴᱨᱟᱞ ᱜᱚᱵᱷᱚᱨᱱᱢᱮᱱᱴ ᱨᱮ, ᱚᱱᱟ ᱯᱟᱨᱴᱤ ᱨᱮ ᱚᱠᱟ ᱫᱚ ᱥᱮᱱᱴᱟᱨ ᱨᱮ ᱱᱤᱛ ᱠᱟᱵᱤᱡ ᱠᱟᱱ᱾ ᱱᱚᱝᱠᱟ ᱜᱮ ᱨᱟᱡᱽᱱᱤᱛᱤᱠ ᱴᱤᱯᱯᱚᱱᱤ, ᱯᱚᱞᱤᱴᱤᱠᱟᱞ ᱴᱤᱯᱯᱚᱱᱤ ᱦᱩᱭᱩᱜᱼᱟ, ᱯᱚᱞᱤᱴᱤᱠᱟᱞ ᱵᱤᱥᱞᱮᱥᱚᱱ ᱦᱩᱭᱩᱜᱼᱟ ᱱᱚᱣᱟ ᱯᱷᱮᱥᱞᱟ ᱨᱮᱭᱟᱜ᱾ ᱢᱮᱱᱠᱷᱟᱱ ᱛᱤᱱᱟᱹᱜ ᱵᱚᱪᱷᱚᱨ ᱨᱮᱭᱟᱜ ᱥᱟᱡᱟᱭᱮ ᱧᱟᱢᱟ, ᱚᱱᱟ ᱨᱮ ᱰᱤᱯᱮᱱᱰ ᱠᱟᱱᱟ ᱛᱤᱱᱟᱹᱜ ᱩᱥᱟᱹᱨᱟ ᱞᱟᱞᱩ ᱯᱨᱚᱥᱟᱫᱽ ᱭᱟᱫᱚᱵ ᱨᱟᱦᱟᱛᱮ ᱧᱟᱢᱟ᱾ ᱠᱮᱢᱮᱨᱟᱢᱮᱱ ᱥᱚᱧᱡᱚᱭ ᱥᱤᱝ ᱥᱚᱸᱜᱮ ᱥᱩᱨᱮᱱᱫᱨᱚ ᱥᱚᱨᱮᱱ, ᱨᱟᱸᱪᱤ ᱠᱷᱚᱱ᱾ ᱟᱨᱡᱮᱰᱤ ᱨᱮᱱ ᱢᱩᱠᱷᱤᱭᱟᱹ ᱞᱟᱞᱩ ᱯᱨᱚᱥᱟᱫᱽ ᱭᱟᱫᱚᱵ ᱛᱮᱦᱮᱧ ᱥᱤᱵᱤᱟᱭ ᱠᱳᱨᱴ ᱪᱟᱨᱟ ᱜᱷᱚᱴᱟᱞᱟ ᱢᱟᱢᱞᱟ ᱨᱮ ᱫᱳᱥᱤ ᱠᱚ ᱧᱟᱢ ᱠᱮᱫᱮᱭᱟ᱾ ᱟᱨ ᱱᱚᱣᱟ ᱵᱟᱵᱚᱛ ᱜᱮ ᱱᱤᱛᱚᱜ ᱥᱟᱢᱮᱞᱟᱭ ᱵᱚᱱ ᱵᱟᱰᱟᱭᱟ᱾ ᱟᱨ ᱚᱱᱟ ᱠᱷᱟᱹᱛᱤᱨ ᱱᱤᱛᱚᱜ ᱤᱧ ᱥᱟᱞᱟᱜ ᱞᱟᱭᱤᱵᱷ ᱡᱚᱯᱲᱟᱣ ᱢᱮᱱᱟᱭᱟ ᱨᱟᱸᱪᱤ ᱠᱷᱚᱱ ᱴᱨᱟᱭᱤᱵᱽ ᱴᱤᱵᱷᱤ ᱨᱮᱱ ᱨᱤᱯᱳᱨᱴᱟᱨ ᱥᱩᱨᱮᱱᱫᱨᱚ ᱥᱚᱨᱮᱱ ᱜᱚᱢᱠᱮ᱾ ᱜᱚᱢᱠᱮ, ᱞᱟᱹᱭ ᱡᱮ ᱪᱮᱫ ᱟᱯᱰᱮᱴ ᱢᱮᱱᱟᱜᱼᱟ ᱱᱤᱛ ᱫᱷᱟᱹᱵᱤᱡ ᱛᱮ ᱱᱚᱣᱟ ᱠᱷᱚᱵᱚᱨ ᱨᱮᱱᱟᱜ? ᱱᱤᱛᱟᱜ ᱟᱯᱰᱮᱴ ᱫᱚ ᱱᱚᱣᱟ ᱜᱮ ᱧᱮᱞᱚᱜ ᱠᱟᱱᱟ, ᱱᱚᱣᱟ ᱜᱮ ᱵᱟᱰᱟᱭ ᱠᱟᱱᱟ ᱡᱮ ᱨᱤᱢᱥ ᱨᱮ ᱯᱮᱭᱤᱝ ᱣᱟᱨᱰ ᱨᱮ, 11 ᱱᱚᱢᱵᱚᱨ ᱣᱟᱨᱰ ᱨᱮ ᱞᱟᱞᱩ ᱯᱨᱚᱥᱟᱫᱽ ᱭᱟᱫᱚᱵ ᱫᱚᱠᱚ ᱵᱷᱚᱨᱛᱤ ᱠᱮᱫᱮᱭᱟ᱾ ᱟᱪᱪᱷᱟ᱾ ᱡᱮᱞ ᱠᱷᱚᱱ ᱛᱷᱚᱲᱟ ᱜᱷᱟᱹᱲᱤᱡ ᱢᱟᱲᱟᱝ ᱜᱮ ᱩᱱᱤ ᱨᱤᱢᱥ ᱨᱮᱭᱟᱜ ᱯᱮᱭᱤᱝ ᱣᱟᱨᱰ ᱠᱚ ᱟᱹᱜᱩ ᱠᱮᱫᱮᱭᱟ᱾ ᱠᱳᱨᱴ ᱠᱷᱚᱱ ᱥᱤᱫᱷᱟᱹ ᱠᱚ ᱤᱫᱤ ᱠᱮᱫᱮᱭᱟ ᱦᱳᱴᱣᱟᱨ ᱡᱮᱞ, ᱟᱨ ᱦᱳᱴᱣᱟᱨ ᱡᱮᱞ ᱨᱮ ᱢᱮᱰᱤᱠᱮᱞ ᱴᱤᱢ ᱩᱱᱤᱭᱟᱜ ᱢᱮᱰᱤᱠᱮᱞ ᱡᱟᱸᱪ ᱠᱮᱫᱟ ᱠᱚ, ᱟᱨ ᱤᱱᱟᱹ ᱠᱟᱛᱮ ᱚᱸᱰᱮ ᱠᱷᱚᱱ ᱨᱤᱢᱥ ᱠᱚ ᱥᱤᱯᱷᱴ ᱠᱮᱫᱮᱭᱟ᱾ ᱟᱜᱟᱨ ᱯᱩᱨᱟᱹ ᱢᱟᱢᱞᱟ ᱨᱮᱭᱟᱜ ᱟᱜᱟᱨ ᱵᱤᱥᱛᱟᱨ ᱛᱮ ᱱᱚᱣᱟ ᱧᱮᱞ ᱧᱟᱢ ᱠᱷᱟᱱ, ᱛᱚ ᱪᱟᱨᱟ ᱜᱷᱚᱴᱟᱞᱟ ᱨᱮᱭᱟᱜ ᱢᱚᱬᱮ ᱜᱚᱴᱮᱡ ᱢᱟᱢᱞᱟ ᱛᱟᱦᱮᱸ ᱠᱟᱱᱟ᱾ ᱡᱚᱛᱚ ᱠᱷᱚᱱ ᱢᱟᱲᱟᱝ ᱢᱟᱢᱞᱟ ᱛᱟᱦᱮᱸ ᱠᱟᱱᱟ ᱪᱟᱭᱵᱟᱥᱟ ᱠᱳᱥᱟᱜᱟᱨ ᱨᱮᱭᱟᱜ, ᱡᱚᱛᱚ ᱠᱷᱚᱱ ᱯᱟᱹᱦᱤᱞ ᱢᱟᱢᱞᱟ ᱠᱟᱱᱟ᱾ ᱚᱱᱟ ᱢᱟᱢᱞᱟ ᱨᱮ ᱞᱟᱞᱩ ᱯᱨᱚᱥᱟᱫᱽ ᱭᱟᱫᱚᱵ ᱫᱚ 5 ᱵᱚᱪᱷᱚᱨ ᱨᱮᱭᱟᱜ ᱥᱟᱹᱡᱟᱹᱭ ᱠᱚ ᱮᱢᱟ ᱫᱮᱭᱟ᱾ ᱤᱱᱟᱹ ᱠᱟᱛᱮ ᱫᱮᱣᱜᱷᱚᱨ ᱠᱳᱥᱟᱜᱟᱨ ᱨᱮᱭᱟᱜ ᱢᱟᱢᱞᱟ ᱛᱟᱦᱮᱸ ᱠᱟᱱᱟ, ᱚᱱᱟ ᱨᱮ 3.5 ᱥᱟᱞ ᱨᱮᱭᱟᱜ ᱥᱟᱹᱡᱟᱹᱭ ᱠᱚ ᱮᱢᱟ ᱫᱮᱭᱟ᱾ ᱟᱨ ᱪᱟᱭᱵᱟᱥᱟ ᱠᱳᱥᱟᱜᱟᱨ ᱨᱮᱭᱟᱜ ᱢᱟᱢᱞᱟ ᱟᱨᱦᱚᱸ ᱢᱤᱫᱴᱟᱝ ᱛᱟᱦᱮᱸ ᱠᱟᱱᱟ, ᱪᱟᱭᱵᱟᱥᱟ ᱠᱷᱚᱱ ᱨᱤᱞᱮᱴᱮᱰ ᱵᱟᱨᱭᱟ ᱢᱟᱢᱞᱟ ᱛᱟᱦᱮᱸ ᱠᱟᱱᱟ, ᱚᱱᱟ ᱪᱟᱭᱵᱟᱥᱟ ᱨᱮᱭᱟᱜ ᱢᱟᱢᱞᱟ ᱨᱮᱦᱚᱸ 5 ᱥᱟᱞ ᱨᱮᱭᱟᱜ ᱥᱟᱹᱡᱟᱹᱭ ᱠᱚ ᱮᱢᱟ ᱫᱮᱭᱟ᱾ ᱟᱨ ᱫᱩᱢᱠᱟ ᱠᱳᱥᱟᱜᱟᱨ, ᱫᱩᱢᱠᱟ ᱴᱨᱮᱡᱟᱨᱤ ᱨᱮᱭᱟᱜ ᱢᱟᱢᱞᱟ ᱨᱮ 7 ᱥᱟᱞ, ᱡᱚᱛᱚ ᱠᱷᱚᱱ ᱡᱟᱹᱥᱛᱤ 7 ᱥᱟᱞ ᱥᱟᱡᱟ ᱠᱚ ᱮᱢᱟᱫᱮ ᱛᱟᱦᱮᱱᱟ᱾ ᱢᱮᱱᱠᱷᱟᱱ ᱱᱤᱛ ᱚᱠᱟ ᱨᱮᱭᱟᱜ ᱢᱟᱢᱞᱟ ᱨᱮᱭᱟᱜ ᱛᱤᱦᱤᱧ ᱡᱟᱡᱽᱢᱮᱱᱴ ᱦᱮᱡ ᱠᱟᱱᱟ, ᱭᱟᱱᱤ ᱡᱟᱡᱽᱢᱮᱱᱴ ᱨᱮ ᱜᱤᱞᱴᱤ ᱜᱷᱳᱥᱤᱛ ᱠᱟᱫᱮᱭᱟ, ᱚᱵᱷᱤᱭᱩᱠᱛ ᱜᱷᱳᱥᱤᱛ ᱠᱟᱫᱮᱭᱟ᱾ ᱱᱚᱣᱟ ᱫᱚ ᱡᱚᱛᱚ ᱠᱷᱚᱱ ᱡᱟᱹᱥᱛᱤ ᱴᱟᱠᱟ ᱨᱮᱭᱟᱜ ᱢᱟᱢᱞᱟ ᱠᱟᱱᱟ, 139 ᱠᱟᱨᱳᱲ 35 ᱞᱟᱠᱷ ᱴᱟᱠᱟ ᱨᱮᱭᱟᱜ ᱢᱟᱢᱞᱟ ᱠᱟᱱᱟ᱾ ᱡᱟᱦᱤᱨᱟ, 3 ᱵᱚᱪᱷᱚᱨ ᱨᱮᱭᱟᱜ ᱱᱚᱣᱟ ᱥᱟᱹᱡᱟᱹᱭ ᱨᱮᱭᱟᱜ ᱢᱟᱢᱞᱟ ᱫᱚ ᱵᱟᱝ ᱵᱟᱹᱱᱩᱜᱼᱟ᱾ ᱟᱨ ᱚᱱᱟ ᱛᱮᱜᱮ ᱱᱚᱣᱟ ᱠᱷᱚᱱ ᱡᱟᱹᱥᱛᱤ ᱨᱮᱭᱟᱜ ᱢᱟᱢᱞᱟ ᱠᱟᱱᱟ᱾ ᱚᱱᱟ ᱛᱮᱜᱮ ᱟᱜᱟᱨ 3 ᱵᱚᱪᱷᱚᱨ ᱨᱮᱭᱟᱜ ᱢᱟᱢᱞᱟ ᱛᱟᱦᱮᱱ ᱠᱷᱟᱱ, ᱛᱚᱵᱮ ᱛᱤᱦᱤᱧ ᱜᱮ ᱩᱱᱤ ᱫᱚ ᱠᱳᱨᱴ ᱨᱮ ᱠᱚᱱᱵᱷᱤᱠᱥᱚᱱ ᱦᱚᱸ ᱦᱩᱭ ᱠᱚᱜᱼᱟ, ᱭᱟᱱᱤ ᱛᱤᱱᱟᱹᱜ ᱥᱟᱞ ᱨᱮᱭᱟᱜ ᱥᱟᱡᱟ ᱠᱟᱱᱟ, ᱚᱱᱟ ᱨᱮᱭᱟᱜ, ᱚᱱᱟ ᱦᱚᱸᱠᱚ ᱟᱸᱡᱚᱢ ᱦᱚᱪᱚ ᱠᱮᱭᱟ ᱟᱨ ᱠᱳᱨᱴ ᱠᱷᱚᱱ ᱜᱮ ᱵᱮᱞ ᱮ ᱧᱟᱢ ᱠᱮᱭᱟ᱾ ᱭᱟᱱᱤ ᱡᱩᱰᱤᱥᱤᱭᱟᱞᱤ ᱞᱮᱠᱟᱛᱮ ᱟᱜᱟᱨᱮᱢ ᱧᱮᱞ ᱠᱷᱟᱱ, ᱛᱚ ᱱᱚᱣᱟ ᱨᱮ 3 ᱥᱟᱞ ᱠᱷᱚᱱ ᱡᱟᱹᱥᱛᱤ ᱨᱮᱭᱟᱜ ᱥᱟᱡᱟᱭ ᱨᱮᱭᱟᱜ ᱯᱨᱟᱣᱫᱷᱟᱱ ᱢᱮᱱᱟᱜᱼᱟ᱾ ᱚᱱᱟ ᱛᱮᱜᱮ 21 ᱛᱟᱹᱨᱤᱠᱷ ᱠᱷᱚᱱ ᱥᱟᱡᱟ ᱨᱮᱭᱟᱜ ᱵᱤᱱᱫᱩ ᱨᱮ, ᱭᱟᱱᱤ ᱱᱤᱛ ᱚᱠᱚᱭ 75 ᱦᱚᱲ ᱱᱚᱣᱟ ᱢᱟᱢᱞᱟ ᱨᱮ ᱠᱚ ᱠᱚᱱᱵᱷᱤᱠᱴᱮᱰ ᱠᱮᱫ ᱠᱚᱣᱟ, ᱚᱱᱟ ᱨᱮ 35 ᱜᱚᱴᱮᱡ ᱦᱚᱲ, 34 ᱜᱚᱴᱮᱡ ᱦᱚᱲ ᱛᱤᱦᱤᱧ 3 ᱥᱟᱞ ᱨᱮᱭᱟᱜ ᱥᱟᱡᱟᱭ ᱠᱚ ᱟᱸᱡᱚᱢᱟᱫ ᱠᱚᱣᱟ ᱟᱨ ᱚᱸᱰᱮ ᱠᱳᱨᱴ ᱨᱩᱢ ᱠᱷᱚᱱ ᱜᱮ ᱩᱱᱠᱩ ᱫᱚ ᱵᱮᱞ ᱦᱚᱸᱠᱚ ᱧᱟᱢ ᱠᱮᱫᱟ᱾ ᱡᱟᱱᱤ 39 ᱜᱚᱴᱮᱡ ᱦᱚᱲ ᱱᱤᱛ ᱥᱟᱨᱮᱡ ᱢᱮᱱᱟᱜ ᱠᱚᱣᱟ᱾ 39 ᱜᱚᱴᱮᱡ ᱦᱚᱲ ᱛᱤᱱᱟᱹᱜ ᱵᱚᱪᱷᱚᱨ ᱨᱮᱭᱟᱜ ᱥᱟᱡᱟᱭ ᱠᱚ ᱧᱟᱢᱟ, ᱱᱚᱣᱟ ᱠᱚ ᱞᱟᱹᱭ ᱠᱚᱣᱟ 21 ᱛᱟᱹᱨᱤᱠᱷ ᱠᱷᱚᱱ᱾ 21 ᱛᱟᱹᱨᱤᱠᱷ ᱠᱷᱚᱱ ᱱᱚᱣᱟ ᱨᱮᱭᱟᱜ ᱮᱦᱚᱵᱚᱜᱼᱟ, ᱥᱟᱡᱟ ᱛᱤᱱᱟᱹᱜ ᱨᱮᱭᱟᱜ ᱥᱟᱡᱟᱭ ᱧᱟᱢᱟ, ᱚᱱᱟ ᱨᱮᱭᱟᱜ ᱵᱷᱟᱨᱰᱤᱠᱴ ᱠᱚ ᱞᱟᱹᱭ ᱠᱚᱣᱟ᱾ ᱟᱨ ᱢᱤᱢᱤᱫ ᱫᱤᱱ ᱨᱮ 10-10 ᱦᱚᱲ ᱠᱚ ᱠᱚᱱᱵᱷᱤᱠᱥᱚᱱ ᱠᱚ ᱞᱟᱹᱭ ᱠᱚᱣᱟ ᱡᱮ ᱟᱢ ᱫᱚ ᱱᱚᱣᱟ ᱢᱟᱢᱞᱟ ᱨᱮ ᱱᱩᱱᱟᱹᱜ ᱵᱚᱪᱷᱚᱨ ᱨᱮᱭᱟᱜ ᱥᱟᱡᱟᱭᱮᱢ ᱧᱟᱢ ᱮᱫᱟ᱾ ᱭᱟᱱᱤ 3-4 ᱫᱤᱱ ᱞᱟᱜᱟᱜᱼᱟ, 21 ᱛᱟᱹᱨᱤᱠᱷ ᱠᱷᱚᱱ ᱞᱟᱹᱭ ᱠᱚ ᱮᱦᱚᱵ ᱠᱚᱣᱟ᱾ ᱢᱮᱱᱠᱷᱟᱱ ᱪᱩᱸᱠᱤ ᱟᱨᱳᱯᱤ ᱨᱮᱭᱟᱜ ᱞᱤᱥᱴ ᱨᱮ ᱥᱮᱠᱮᱱᱰ ᱱᱟᱢᱵᱟᱨ ᱨᱮ ᱢᱮᱱᱟᱭᱟ ᱞᱟᱞᱩ ᱯᱨᱚᱥᱟᱫᱽ ᱭᱟᱫᱚᱵ, ᱛᱚ ᱩᱱᱤ ᱫᱚ 21 ᱛᱟᱹᱨᱤᱠᱷ ᱜᱮ ᱥᱟᱡᱟᱭ ᱠᱚ ᱞᱟᱹᱭ ᱥᱚᱫᱚᱨᱮᱭᱟ᱾ ᱢᱮᱱᱠᱷᱟᱱ ᱥᱟᱨᱮᱡ ᱠᱟᱱ ᱦᱚᱲ ᱫᱚ 10 ᱦᱚᱲ ᱢᱤᱫ ᱫᱤᱱ ᱠᱚ ᱞᱟᱹᱭ ᱠᱚᱣᱟ, 21 ᱛᱟᱹᱨᱤᱠᱷ ᱠᱚ ᱞᱟᱹᱭ ᱠᱚᱣᱟ, ᱚᱱᱟ ᱵᱟᱫ ᱨᱮᱭᱟᱜ ᱰᱮᱴ ᱨᱮ ᱟᱨᱦᱚᱸ ᱥᱟᱨᱮᱡ ᱠᱟᱱ ᱦᱚᱲ ᱠᱚ ᱞᱟᱹᱭ ᱠᱚᱣᱟ᱾ ᱢᱮᱱᱠᱷᱟᱱ ᱱᱚᱣᱟ ᱱᱚᱰᱮ ᱫᱤᱞᱪᱚᱥᱯᱤ, ᱱᱚᱣᱟ ᱨᱮ ᱢᱤᱫᱴᱮᱱ ᱫᱤᱞᱪᱚᱥᱯ ᱯᱮᱦᱞᱩ ᱱᱚᱣᱟ ᱦᱚᱸ ᱢᱮᱱᱟᱜᱼᱟ ᱡᱮ 99 ᱜᱚᱴᱮᱡ ᱦᱚᱲ ᱨᱮ, 99 ᱜᱚᱴᱮᱡ ᱦᱚᱲ ᱱᱚᱣᱟ ᱢᱟᱢᱞᱟ ᱨᱮᱠᱚ ᱛᱟᱦᱮᱸ ᱠᱟᱱᱟ, ᱚᱠᱟ ᱨᱮᱫᱚ 24 ᱦᱚᱲ ᱠᱚ ᱵᱟᱹᱨᱤᱭᱮᱱᱟ, 75 ᱜᱚᱴᱮᱡ ᱦᱚᱲ ᱠᱚ ᱥᱟᱨᱮᱡ ᱮᱱᱟ᱾ 75 ᱜᱚᱴᱮᱡ ᱦᱚᱲ ᱨᱮ 55 ᱜᱚᱴᱮᱡ ᱦᱚᱲ ᱫᱚ ᱱᱤᱛ ᱱᱚᱣᱟ ᱫᱷᱟᱹᱨᱛᱤ ᱨᱮᱜᱮ ᱵᱟᱹᱱᱩᱜ ᱠᱚᱣᱟ᱾ ᱱᱚᱣᱟ ᱫᱷᱟᱹᱨᱛᱤ ᱨᱮ ᱡᱮᱥᱮ ᱯᱩᱨᱵᱚ ᱢᱩᱠᱷᱭᱚᱢᱚᱱᱛᱨᱤ ᱡᱚᱜᱚᱱᱱᱟᱛᱷ ᱢᱤᱥᱨᱚ, ᱩᱱᱤ ᱦᱚᱸ ᱵᱟᱹᱱᱩᱭᱟ᱾ ᱚᱱᱠᱟᱜᱮ ᱥᱟᱯᱞᱟᱭᱟᱨ ᱟᱨ ᱰᱤᱯᱟᱨᱴᱢᱮᱱᱴᱟᱞ ᱚᱯᱷᱤᱥᱟᱨᱥ ᱠᱚ 55 ᱜᱚᱴᱮᱡ ᱦᱚᱲ ᱫᱚ ᱱᱚᱣᱟ ᱢᱟᱢᱞᱟ ᱨᱮᱠᱚ ᱦᱟᱱᱟ ᱯᱩᱨᱤᱭᱮᱱᱟ, ᱱᱤᱛ ᱫᱚ ᱱᱚᱣᱟ ᱫᱷᱟᱹᱨᱛᱤ ᱨᱮ ᱵᱟᱹᱱᱩᱜ ᱠᱚᱣᱟ᱾ ᱟᱨ ᱱᱚᱣᱟ ᱢᱟᱢᱞᱟ ᱨᱮ 575 ᱦᱚᱲᱟᱜ ᱜᱟᱣᱟᱦᱤ ᱦᱩᱭᱱᱟ᱾ 15 ᱥᱟᱞ ᱠᱷᱚᱱ ᱱᱚᱣᱟ ᱢᱟᱢᱞᱟ ᱨᱮᱭᱟᱜ ᱥᱩᱱᱣᱟᱭ ᱪᱟᱞᱟᱜ ᱠᱟᱱ ᱛᱟᱦᱮᱱᱟ᱾ ᱟᱨ ᱱᱚᱣᱟ ᱥᱩᱱᱣᱟᱭ ᱨᱮ 575 ᱜᱚᱴᱮᱡ ᱦᱚᱲ ᱠᱳᱨᱴ ᱨᱮᱠᱚ ᱯᱮᱥ ᱮᱱᱟ, ᱠᱳᱨᱴ ᱨᱮᱠᱚ ᱥᱚᱫᱚᱨ ᱮᱱᱟ, ᱩᱱᱠᱩᱣᱟᱜ ᱜᱟᱣᱟᱦᱤ ᱠᱚ ᱮᱢ ᱠᱮᱫᱟ᱾ ᱟᱨ ᱱᱚᱣᱟ ᱰᱳᱨᱚᱱᱰᱟ ᱠᱳᱥᱟᱜᱟᱨ ᱨᱮᱭᱟᱜ ᱱᱚᱣᱟ ᱢᱟᱢᱞᱟ ᱡᱚᱛᱚ ᱠᱷᱚᱱ ᱢᱟᱨᱟᱝ ᱢᱟᱢᱞᱟ ᱛᱟᱦᱮᱸ ᱠᱟᱱᱟ᱾ ᱟᱨ ᱛᱟᱠᱨᱤᱵᱟᱱ 15 ᱜᱚᱴᱮᱡ ᱢᱟᱨᱟᱝ ᱢᱟᱨᱟᱝ ᱴᱨᱟᱝᱠ ᱨᱮ ᱱᱚᱣᱟ ᱨᱮᱭᱟᱜ ᱫᱚᱥᱛᱟᱵᱮᱡᱽ ᱭᱟ ᱰᱚᱠᱩᱢᱮᱱᱴ ᱢᱮᱱᱟᱜᱼᱟ, ᱚᱠᱟ ᱫᱚ ᱛᱤᱦᱤᱧ ᱠᱳᱨᱴ ᱨᱮᱦᱚᱸ ᱠᱚ ᱥᱚᱫᱚᱨ ᱠᱮᱫᱟ᱾ ᱟᱭᱢᱟ ᱴᱨᱟᱝᱠ ᱨᱮᱭᱟᱜ ᱫᱚᱥᱛᱟᱵᱮᱡᱽ ᱫᱚ ᱵᱟᱠᱚ ᱟᱹᱜᱩ ᱫᱟᱲᱮᱭᱟᱫᱟ᱾ ᱢᱟᱨᱟᱝ ᱢᱟᱨᱟᱝ ᱴᱨᱟᱝᱠ ᱨᱮ ᱱᱚᱣᱟ ᱨᱮᱭᱟᱜ ᱫᱚᱥᱛᱟᱵᱮᱡᱽ ᱛᱟᱦᱮᱸ ᱠᱟᱱᱟ, ᱱᱚᱣᱟ ᱨᱮᱭᱟᱜ ᱰᱚᱠᱩᱢᱮᱱᱴ ᱛᱟᱦᱮᱸ ᱠᱟᱱᱟ᱾ ᱟᱨ ᱱᱚᱣᱟ ᱨᱮᱭᱟᱜ ᱛᱤᱦᱤᱧ ᱢᱩᱪᱟᱹᱫ ᱠᱚᱱᱵᱷᱤᱠᱥᱚᱱ ᱛᱟᱦᱮᱸ ᱠᱟᱱᱟ, ᱢᱩᱪᱟᱹᱫ ᱠᱚᱱᱵᱷᱤᱠᱥᱚᱱ᱾ ᱭᱟᱱᱤ ᱱᱚᱣᱟ ᱢᱤᱞᱟᱹᱣ ᱠᱟᱛᱮ ᱯᱩᱨᱟᱹ ᱢᱚᱬᱮ ᱜᱚᱴᱮᱡ ᱚᱠᱟ ᱪᱟᱨᱟ ᱜᱷᱚᱴᱟᱞᱟ ᱨᱮᱭᱟᱜ ᱢᱩᱠᱷᱭᱟᱹ ᱢᱟᱢᱞᱟ ᱢᱮᱱᱟᱜᱼᱟ, ᱚᱠᱟ ᱫᱚ ᱞᱟᱞᱩ ᱯᱨᱚᱥᱟᱫᱽ ᱠᱷᱚᱱ ᱰᱟᱭᱨᱮᱠᱴᱞᱤ ᱠᱟᱱᱮᱠᱴᱮᱰ ᱢᱮᱱᱟᱜᱼᱟ, ᱚᱱᱟ ᱨᱮᱭᱟᱜ ᱱᱚᱣᱟ ᱢᱩᱪᱟᱹᱫ ᱢᱟᱢᱞᱟ ᱛᱟᱦᱮᱸ ᱠᱟᱱᱟ᱾ ᱱᱤᱛ ᱠᱳᱨᱴ ᱠᱷᱚᱱ ᱠᱚ ᱦᱳᱴᱣᱟᱨ ᱠᱚ ᱤᱫᱤ ᱠᱮᱫᱮᱭᱟ᱾ ᱦᱳᱴᱣᱟᱨ ᱨᱮ ᱰᱚᱠᱴᱚᱨ ᱴᱤᱢ ᱠᱚ ᱩᱱᱤ ᱠᱚ ᱡᱟᱸᱪ ᱠᱮᱫᱮᱭᱟ, ᱩᱱᱤᱭᱟᱜ ᱦᱮᱞᱛᱷ ᱪᱮᱠᱟᱯ ᱦᱩᱭᱱᱟ, ᱤᱱᱟᱹ ᱠᱟᱛᱮ ᱨᱤᱢᱥ ᱠᱚ ᱥᱤᱯᱷᱴ ᱠᱮᱫᱮᱭᱟ᱾ ᱟᱨ ᱱᱤᱛ ᱨᱤᱢᱥ ᱨᱮᱜᱮ ᱩᱱᱤ ᱫᱚ 21 ᱛᱟᱹᱨᱤᱠᱷ ᱦᱟᱹᱵᱤᱡ ᱮ ᱛᱟᱦᱮᱱᱟ᱾ 21 ᱛᱟᱹᱨᱤᱠᱷ ᱛᱤᱨᱮ ᱩᱱᱤ ᱠᱚ ᱞᱟᱹᱭ ᱟᱭᱟ ᱛᱤᱱᱟᱹᱜ ᱵᱚᱪᱷᱚᱨ ᱨᱮᱭᱟᱜ ᱩᱱᱤᱭᱟᱜ ᱥᱟᱹᱡᱟᱹᱭ, ᱛᱤᱱᱟᱹᱜ ᱵᱚᱪᱷᱚᱨ ᱨᱮᱭᱟᱜ ᱦᱩᱭᱩᱜ ᱠᱟᱱᱟ᱾ ᱛᱚ 21 ᱛᱟᱹᱨᱤᱠᱷ ᱵᱟᱫ ᱟᱜᱟᱨ 3.5 ᱥᱟᱞ ᱠᱷᱚᱱ 5 ᱥᱟᱞ ᱵᱷᱤᱛᱨᱤ ᱨᱮᱭᱟᱜ ᱟᱜᱟᱨ ᱥᱟᱹᱡᱟᱹᱭ ᱦᱩᱭᱩᱜ ᱠᱟᱱ ᱛᱟᱭ ᱠᱷᱟᱱ, ᱛᱚᱵᱮ ᱯᱩᱨᱵ ᱨᱮᱭᱟᱜ ᱥᱟᱡᱟ, ᱚᱠᱟ ᱯᱤᱨᱤᱭᱚᱰ ᱩᱱᱤ ᱡᱮᱞ ᱨᱮ ᱛᱟᱦᱮᱸ ᱠᱟᱱᱟ, ᱚᱱᱟ ᱟᱫᱷᱟᱨ ᱨᱮ ᱟᱨ ᱢᱤᱫᱴᱮᱱ ᱦᱮᱞᱛᱷ ᱟᱨ ᱮᱡᱽ ᱨᱮᱭᱟᱜ ᱦᱚᱸ ᱯᱷᱮᱠᱴᱚᱨ ᱥᱮᱞᱮᱫ ᱢᱮᱱᱟᱜᱼᱟ᱾ ᱛᱚ ᱛᱤᱱ ᱦᱟᱹᱵᱤᱡ ᱩᱱᱤ ᱥᱟᱹᱡᱟᱹᱭ, ᱛᱤᱱᱟᱹᱜ ᱵᱚᱪᱷᱚᱨ ᱥᱟᱹᱡᱟᱹᱭ ᱧᱟᱢᱟ, ᱚᱱᱟ ᱵᱟᱠᱚ ᱞᱟᱹᱭ ᱥᱚᱫᱚᱨ ᱜᱮᱭᱟ᱾ ᱩᱱ ᱦᱟᱹᱵᱤᱡ ᱡᱟᱢᱟᱱᱚᱛ ᱨᱮᱭᱟᱜ, ᱭᱟᱱᱤ ᱵᱮᱞ ᱨᱮᱭᱟᱜ ᱦᱚᱸ ᱵᱟᱠᱚ ᱢᱩᱵᱷ ᱫᱟᱲᱮᱭᱟᱜᱼᱟ, ᱭᱟ ᱚᱱᱟ ᱨᱮᱭᱟᱜ ᱯᱨᱚᱠᱨᱤᱭᱟ ᱵᱟᱝ ᱮᱦᱚᱵᱚᱜᱼᱟ᱾ ᱛᱚ 21 ᱛᱟᱹᱨᱤᱠᱷ ᱦᱟᱹᱵᱤᱡ ᱞᱟᱞᱩ ᱯᱨᱚᱥᱟᱫᱽ ᱭᱟᱫᱚᱵ ᱫᱚ ᱱᱭᱟᱭᱤᱠ ᱦᱤᱨᱟᱥᱚᱛ ᱨᱮ ᱨᱤᱢᱥ ᱨᱮ ᱛᱟᱦᱮᱸ᱾ ᱟᱨ ᱟᱨᱡᱮᱰᱤ ᱨᱮᱱ ᱟᱨᱦᱚᱸ ᱡᱟᱦᱟᱸᱭ ᱟᱹᱜᱩᱣᱟᱱ ᱠᱚ ᱢᱮᱱᱟᱜ ᱠᱚᱣᱟ, ᱱᱮᱛᱟ ᱠᱚ ᱢᱮᱱᱟᱜ ᱠᱚᱣᱟ, ᱩᱱᱠᱩ ᱠᱚᱣᱟᱜ ᱯᱨᱚᱛᱤᱠᱨᱤᱭᱟ ᱱᱚᱣᱟ ᱤᱫᱤ ᱠᱟᱛᱮ ᱵᱟᱰᱟᱭ ᱟᱠᱟᱱᱟ ᱥᱮ ᱵᱟᱝᱟ? ᱦᱮᱸ, ᱟᱨ ᱱᱚᱣᱟ ᱫᱤᱞᱪᱟᱥᱯ ᱱᱚᱣᱟ ᱦᱚᱸ ᱢᱮᱱᱟᱜᱼᱟ ᱡᱮ ᱟᱨᱡᱮᱰᱤ ᱨᱮᱱ ᱛᱟᱠᱨᱤᱵᱟᱱ ᱟᱨᱡᱮᱰᱤ ᱨᱮᱱ ᱛᱤᱱᱟᱹᱜ ᱢᱟᱲᱟᱝ ᱢᱟᱲᱟᱝ ᱱᱮᱛᱟ ᱠᱚ ᱛᱟᱦᱮᱸ ᱠᱟᱱᱟ, ᱥᱮᱱᱴᱨᱟᱞ ᱞᱮᱵᱮᱞ ᱨᱮᱱ ᱫᱚ ᱵᱟᱝ, ᱡᱮᱥᱮ ᱨᱟᱡᱽᱥᱚᱵᱷᱟ ᱨᱮ ᱥᱟᱝᱥᱚᱫ ᱠᱚᱦᱚᱸ ᱢᱮᱱᱟᱜ ᱠᱚᱣᱟ, ᱩᱱᱠᱩ ᱫᱚ ᱵᱟᱝ, ᱢᱮᱱᱠᱷᱟᱱ ᱠᱟᱨᱤᱵ 1 ᱫᱚᱨᱡᱚᱱ ᱵᱤᱦᱟᱨ ᱨᱮᱱ ᱵᱤᱫᱷᱟᱭᱚᱠ ᱯᱟᱨᱴᱤ ᱨᱮᱱ ᱦᱮᱡ ᱠᱟᱱ ᱛᱟᱦᱮᱱᱟ᱾ ᱢᱤᱥᱟ ᱵᱷᱟᱨᱛᱤ, ᱞᱟᱞᱩ ᱯᱨᱚᱥᱟᱫᱽ ᱭᱟᱫᱚᱵ ᱨᱮᱱ ᱠᱩᱲᱤ, ᱩᱱᱤ ᱦᱚᱸ ᱨᱟᱸᱪᱤ ᱨᱮ ᱛᱟᱦᱮᱸ ᱠᱟᱱᱟ, ᱢᱮᱱᱠᱷᱟᱱ ᱩᱱᱤ ᱫᱚ ᱠᱳᱨᱴ ᱨᱮᱫᱚ ᱵᱟᱭ ᱥᱮᱴᱮᱨ ᱞᱮᱱᱟ᱾ ᱩᱱᱤ ᱦᱚᱸ ᱨᱟᱸᱪᱤ ᱦᱚᱞᱟ ᱟᱹᱭᱩᱵ ᱜᱮ ᱥᱮᱴᱮᱨ ᱟᱠᱟᱱ ᱛᱟᱦᱮᱱᱟ᱾ ᱥᱟᱱᱟᱢ ᱱᱮᱛᱟ ᱠᱚᱣᱟᱜ ᱵᱟᱨᱭᱟ ᱞᱮᱠᱟᱱ ᱵᱷᱟᱨᱡᱚᱱ ᱢᱮᱱᱟᱜᱼᱟ᱾ ᱢᱤᱫ ᱢᱟ ᱴᱟᱭᱤᱯᱰ ᱵᱷᱟᱨᱡᱚᱱ ᱢᱮᱱᱟᱜᱼᱟ᱾ ᱴᱟᱭᱤᱯᱰ ᱵᱷᱟᱨᱡᱚᱱ ᱢᱚᱛᱞᱚᱵ न्यायालय पे पूरा भरोसा है, न्याय की पूरी आस है, ᱱᱚᱝᱠᱟᱱ ᱵᱷᱟᱨᱡᱚᱱ ᱦᱟᱢᱮᱥᱟ ᱱᱚᱝᱠᱟᱱ ᱡᱟᱡᱽᱢᱮᱱᱴ ᱨᱮ ᱦᱤᱡᱩᱜᱼᱟ᱾ ᱮᱜᱮᱱᱥᱴ ᱠᱳᱨᱴ ᱫᱚ ᱵᱚᱭᱟᱱ ᱵᱟᱠᱚ ᱮᱢᱟ᱾ ᱢᱮᱱᱠᱷᱟᱱ ᱱᱚᱣᱟ ᱨᱮᱭᱟᱜ ᱦᱚᱸ ᱯᱚᱞᱤᱴᱤᱠᱟᱞᱟᱭᱡᱮᱥᱚᱱ ᱦᱩᱭᱩᱜ ᱠᱟᱱᱟ, ᱨᱟᱡᱽᱱᱤᱛᱤᱠ ᱚᱨᱛᱷ ᱱᱚᱣᱟ ᱨᱮᱭᱟᱜ ᱠᱚ ᱩᱰᱩᱠ ᱟᱠᱟᱱᱟ᱾ ᱟᱨ ᱠᱚ ᱢᱮᱱ ᱮᱫᱟ ᱡᱮ ᱡᱟᱸᱪ ᱨᱮᱭᱟᱜ ᱮᱡᱮᱱᱥᱤ ᱭᱟ ᱠᱳᱨᱴ, ᱵᱟᱰᱟᱭ ᱜᱮᱭᱟᱵᱚᱱ ᱪᱮᱫ ᱞᱮᱠᱟ ᱚᱠᱚᱭ ᱞᱟᱹᱜᱤᱫ ᱮ ᱠᱟᱹᱢᱤ ᱠᱟᱱᱟ, ᱟᱨ ᱪᱮᱫ ᱞᱮᱠᱟᱛᱮ ᱞᱟᱞᱩ ᱯᱨᱚᱥᱟᱫᱽ ᱭᱟᱫᱚᱵ ᱠᱚ ᱯᱷᱟᱸᱥᱟᱣ ᱟᱠᱟᱫᱮᱭᱟ ᱱᱚᱣᱟ ᱢᱟᱢᱞᱟ ᱨᱮ, ᱞᱟᱞᱩ ᱯᱨᱚᱥᱟᱫᱽ ᱭᱟᱫᱚᱵ ᱫᱚ ᱵᱮᱠᱟᱥᱩᱨ ᱜᱮᱭᱟᱭ᱾ ᱟᱨ ᱚᱱᱠᱟᱱ ᱚᱱᱠᱟᱱ ᱠᱟᱛᱷᱟ ᱱᱚᱣᱟ ᱨᱮᱭᱟᱜ ᱢᱚᱛᱞᱚᱵ ᱨᱟᱡᱽᱱᱤᱛᱤᱠᱚᱨᱚᱱ ᱨᱮᱭᱟᱜ ᱦᱚᱸ ᱠᱩᱨᱩᱢᱩᱴᱩ ᱠᱮᱫᱟ ᱠᱚ᱾ ᱟᱨ ᱢᱤᱫ ᱵᱟᱨ ᱵᱤᱫᱷᱟᱭᱚᱠ ᱠᱚ, ᱢᱤᱫ ᱵᱟᱨ ᱱᱮᱛᱟ ᱠᱚ ᱢᱮᱱ ᱠᱮᱫᱟ ᱡᱮ ᱞᱟᱞᱩ ᱯᱨᱚᱥᱟᱫᱽ ᱭᱟᱫᱚᱵ ᱫᱚ ᱜᱟᱦᱨᱤ ᱥᱟᱡᱤᱥ ᱨᱮᱭᱟᱜ ᱮ ᱥᱤᱠᱟᱨ ᱠᱟᱱᱟ᱾ ᱦᱟᱞᱟᱝᱠᱤ ᱠᱳᱨᱴ ᱠᱷᱚᱱ ᱩᱱᱠᱩᱣᱟᱜ ᱩᱢᱤᱫ ᱢᱮᱱᱟᱜᱼᱟ, ᱟᱥ ᱢᱮᱱᱟᱜᱼᱟ ᱟᱨ ᱱᱮᱦᱚᱨ ᱦᱚᱸ ᱢᱮᱱᱟᱜᱼᱟ ᱡᱮ ᱠᱳᱨᱴ ᱠᱷᱚᱱ ᱞᱟᱞᱩ ᱯᱨᱚᱥᱟᱫᱽ ᱭᱟᱫᱚᱵ ᱫᱚ ᱨᱟᱦᱟᱛ ᱮ ᱧᱟᱢᱟ᱾ ᱟᱭᱢᱟ ᱥᱟᱨᱦᱟᱣ ᱜᱚᱢᱠᱮ᱾ ᱟᱵᱚ ᱧᱮᱞ ᱠᱮᱜᱼᱟ ᱵᱚᱱ ᱪᱟᱨᱟ ᱜᱷᱚᱴᱟᱞᱟ ᱢᱟᱢᱞᱟ ᱨᱮ ᱞᱟᱞᱩ ᱯᱨᱚᱥᱟᱫᱽ ᱭᱟᱫᱚᱵ ᱫᱳᱥᱤ ᱠᱚ ᱠᱟᱨᱟᱨ ᱠᱮᱫᱮᱭᱟ, ᱫᱳᱥᱤ ᱥᱟᱵᱵᱚᱥᱛ ᱠᱮᱫᱮᱭᱟ ᱠᱚ᱾ ᱟᱨ ᱤᱱᱟᱹ ᱛᱟᱭᱚᱢ 21 ᱯᱷᱮᱵᱽᱨᱩᱣᱟᱨᱤ ᱦᱤᱞᱳᱜ ᱱᱚᱣᱟ ᱢᱟᱢᱞᱟ ᱨᱮᱱᱟᱜ ᱢᱩᱪᱟᱹᱫ ᱯᱷᱟᱭᱥᱟᱞᱟ ᱦᱩᱭᱩᱜᱼᱟ, ᱢᱮᱱᱫᱚ ᱞᱟᱞᱩ ᱯᱨᱚᱥᱟᱫᱽ ᱭᱟᱫᱚᱵ 21 ᱯᱷᱮᱵᱽᱨᱩᱣᱟᱨᱤ ᱦᱤᱞᱳᱜ ᱥᱟᱡᱟ ᱠᱚ ᱜᱷᱳᱥᱚᱱᱟᱭ ᱛᱟᱭᱟ ᱥᱤᱵᱤᱟᱭ ᱠᱳᱨᱴ ᱯᱟᱦᱴᱟ ᱠᱷᱚᱱ᱾ ᱟᱨ ᱱᱚᱣᱟ ᱡᱟᱦᱟᱸ ᱢᱚᱬᱮ ᱜᱚᱴᱟᱝ ᱪᱟᱨᱟ ᱜᱷᱚᱴᱟᱞᱟ ᱨᱮᱱᱟᱜ ᱢᱟᱢᱞᱟ ᱛᱟᱦᱮᱸ ᱠᱟᱱᱟ, ᱱᱚᱣᱟ ᱜᱮ ᱢᱩᱪᱟᱹᱫ ᱢᱟᱢᱞᱟ ᱠᱟᱱᱟ᱾ ᱟᱨ ᱱᱚᱣᱟ ᱜᱮ ᱡᱷᱚᱛᱚ ᱠᱷᱚᱱ ᱡᱟᱹᱥᱛᱤ ᱠᱟᱹᱣᱰᱤ ᱨᱮᱱᱟᱜ, ᱡᱟᱦᱟᱸ ᱫᱚ 139 ᱠᱳᱴᱤ 35 ᱞᱟᱠᱷ ᱴᱟᱠᱟ ᱨᱮᱱᱟᱜ ᱪᱟᱨᱟ ᱜᱷᱚᱴᱟᱞᱟ ᱢᱟᱢᱞᱟ ᱠᱟᱱᱟ᱾ ᱟᱨ ᱱᱚᱣᱟ ᱤᱫᱤ ᱠᱟᱛᱮ ᱡᱟᱦᱟᱸᱭ ᱠᱚ ᱵᱟᱹᱠᱤ ᱢᱮᱱᱟᱜ ᱠᱚᱣᱟ, ᱢᱮᱱᱫᱚ 55 ᱜᱚᱴᱟᱝ ᱦᱚᱲ ᱜᱮᱠᱚ ᱜᱚᱡ ᱜᱩᱨ ᱟᱠᱟᱱᱟ᱾ ᱱᱚᱣᱟ ᱜᱷᱚᱴᱚᱱ ᱥᱟᱞᱟᱜ ᱡᱟᱦᱟᱸ 99 ᱜᱚᱴᱟᱝ ᱦᱚᱲ ᱠᱚ ᱡᱚᱯᱲᱟᱣ ᱛᱟᱦᱮᱸ ᱠᱟᱱᱟ, ᱚᱱᱟ ᱢᱩᱫᱽᱨᱮ 55 ᱜᱚᱴᱟᱝ ᱦᱚᱲ ᱜᱮᱠᱚ ᱜᱚᱡ ᱜᱩᱨ ᱟᱠᱟᱱᱟ᱾ ᱟᱨ ᱵᱟᱹᱠᱤ ᱦᱚᱲ ᱠᱚᱦᱚᱸ 24 ᱜᱚᱴᱟᱝ ᱦᱚᱲ ᱨᱤᱦᱟᱭ ᱟᱠᱟᱫ ᱠᱚᱣᱟ ᱠᱚ, ᱟᱨ ᱵᱟᱹᱠᱤ ᱦᱚᱲ ᱠᱚ 3 ᱥᱮᱨᱢᱟ ᱨᱮᱱᱟᱜ ᱥᱟᱡᱟ ᱠᱚ ᱮᱢ ᱟᱠᱟᱫ ᱠᱚᱣᱟ᱾ ᱟᱨ ᱥᱟᱶᱛᱮ 21 ᱛᱟᱹᱨᱤᱠᱷ ᱦᱤᱞᱳᱜ ᱦᱚᱸ ᱵᱟᱫ ᱵᱟᱹᱠᱤ ᱦᱚᱲ ᱠᱚᱣᱟᱜ ᱤᱱᱟᱹ ᱦᱤᱞᱳᱜ ᱥᱟᱡᱟ ᱠᱚ ᱜᱷᱳᱥᱚᱱᱟᱭᱟ᱾